ᱟᱵᱚ ᱵᱚᱱ ᱧᱮᱞ ᱮᱫᱟ ᱱᱤᱭᱟᱹ ANH news, Santali news ᱨᱮ᱾ ᱛᱚ ᱤᱧᱟᱹᱜ ᱧᱩᱛᱩᱢ ᱫᱚ ᱠᱟᱱᱟ ᱥᱟᱦᱮᱵᱽᱞᱟᱞ ᱢᱩᱨᱢᱩ᱾ ᱟᱵᱚ ᱱᱚᱰᱮ ᱵᱟᱨᱡᱷᱟᱞᱟ ᱢᱮᱞᱟ ᱞᱮ ᱦᱮᱡ ᱟᱠᱟᱱᱟ᱾ ᱛᱚ ᱧᱮᱞ ᱫᱟᱲᱮᱭᱟᱜᱼᱟ ᱵᱟᱨᱡᱷᱟᱞᱟ ᱢᱮᱞᱟ ᱨᱮᱭᱟᱜ ᱛᱷᱚᱲᱟ ᱨᱚᱱᱚᱠ᱾ ᱛᱚ ᱱᱩᱠᱩ ᱧᱮᱞ ᱫᱟᱲᱮᱭᱟᱜ ᱠᱚᱣᱟ ᱠᱚ, ᱯᱩᱨᱟᱹ ᱠᱷᱤᱞᱳᱱᱟ ᱩᱞᱳᱱᱟ ᱨᱮᱭᱟᱜ ᱵᱟᱡᱟᱨ ᱠᱟᱱᱟ᱾ ᱱᱚᱰᱮ ᱞᱟᱜᱟᱣ ᱠᱟᱱᱟ ᱡᱚ ᱠᱤ ᱢᱚᱛᱞᱚᱵ ᱯᱷᱳᱴᱳ ᱣᱳᱴᱳ ᱟᱹᱠᱷᱨᱤᱧ ᱞᱟᱹᱜᱤᱫ᱾ ᱛᱚᱵᱮ ᱟᱵᱚ ᱵᱚᱱ ᱧᱮᱞ ᱫᱟᱲᱮᱭᱟᱜᱼᱟ ᱱᱚᱰᱮ, ᱱᱚᱛᱮ ᱫᱚ ᱤᱱᱟᱹᱜ ᱵᱷᱤᱲ ᱧᱚᱜ ᱵᱟᱹᱱᱩᱜ ᱟᱠᱟᱫᱟ, ᱛᱷᱚᱲᱟ ᱦᱟᱱᱛᱮ ᱧᱚᱜ ᱨᱮ ᱦᱮᱱᱟᱜ ᱟᱠᱟᱫᱟ ᱵᱷᱤᱲ, ᱚᱱᱟ ᱦᱚᱸᱞᱮ ᱩᱫᱩᱜ ᱟᱯᱮᱭᱟ᱾ ᱛᱚ ᱦᱤᱡᱩᱜ ᱢᱮ ᱠᱮᱢᱮᱨᱟᱢᱮᱱ᱾ ᱛᱚ ᱱᱚᱛᱮ ᱧᱮᱞ ᱫᱟᱲᱮᱭᱟᱜ ᱯᱮ, ᱧᱮᱞ ᱫᱟᱲᱮᱭᱟᱜ ᱯᱮ ᱱᱚᱛᱮ ᱧᱮᱞ ᱛᱤᱱᱟᱹᱜ ᱵᱷᱤᱲ ᱦᱮᱱᱟᱜ ᱟᱠᱟᱫᱟ᱾ ᱛᱚ ᱟᱵᱚ ᱵᱚᱱ ᱧᱮᱞ ᱫᱟᱲᱮᱭᱟᱜᱼᱟ ᱱᱚᱰᱮ ᱡᱚ ᱠᱤ ᱢᱚᱛᱞᱚᱵ᱾ ᱧᱩᱛᱩᱢ ᱫᱚ ᱪᱮᱫ ᱠᱟᱱᱟ ᱢᱟᱥᱮ ᱞᱟᱹᱭ ᱢᱮ᱾ ᱤᱧᱟᱹᱜ ᱧᱩᱛᱩᱢ ᱫᱚ ᱯᱨᱮᱢᱞᱟᱞ ᱢᱩᱨᱢᱩ ᱠᱟᱱᱟ᱾ ᱟᱞᱮ ᱫᱚ ᱵᱚᱞᱮ ᱱᱚᱰᱮ ᱞᱮ ᱥᱚᱦᱚᱨ ᱥᱮᱴᱮᱨ ᱟᱠᱟᱱ ᱵᱟᱨᱡᱷᱟᱞᱟ ᱢᱮᱞᱟ ᱨᱮ, ᱚᱱᱟ ᱜᱮᱞᱮ ᱩᱫᱩᱜ ᱟᱠᱚ ᱠᱟᱱᱟ ᱵᱚᱞᱮ ᱪᱮᱫ ᱞᱮᱠᱟ ᱢᱚᱡᱽ ᱟᱹᱭᱠᱟᱹᱜ ᱠᱟᱱᱟ ᱥᱮ ᱵᱟᱝ ᱟᱹᱭᱠᱟᱹᱜ ᱠᱟᱱᱟ, ᱚᱱᱟ ᱜᱮ ᱵᱟᱰᱟᱭ ᱦᱚᱪᱚ ᱤᱭᱟᱹᱛᱮ᱾ ᱛᱚᱵᱮ ᱱᱤᱭᱟᱹ ᱢᱮᱞᱟ ᱨᱮ ᱪᱮᱫ ᱞᱮᱠᱟ ᱯᱮ ᱟᱹᱭᱠᱟᱹᱣ ᱫᱟ ᱢᱟᱥᱮ ᱞᱟᱹᱭ ᱢᱮ᱾ ᱧᱮᱞ ᱫᱟᱞᱮ ᱨᱟᱹᱥᱠᱟᱹ ᱫᱚ ᱨᱟᱹᱥᱠᱟᱹ, ᱦᱚᱲ ᱫᱚ ᱨᱟᱹᱥᱠᱟᱹ, ᱟᱨ ᱠᱚᱫᱚ ᱮᱠᱫᱚᱢ ᱠᱚ ᱜᱩᱢᱟᱹᱜ ᱠᱟᱱᱟ᱾ ᱢᱮᱞᱟ ᱦᱚᱸ ᱮᱠᱫᱚᱢ ᱢᱚᱡᱽ ᱛᱮ ᱵᱟᱠᱚ ᱴᱮᱱᱴ ᱠᱟᱫᱟ ᱵᱚᱞᱮ ᱚᱸᱰᱮ ᱡᱚ ᱵᱟᱵᱟ ᱜᱚᱜᱚ ᱛᱟᱠᱚ ᱫᱩᱲᱩᱵ ᱠᱟᱛᱮ ᱠᱚ ᱧᱮᱞ ᱫᱟᱲᱮᱭᱟᱜ ᱢᱮᱞᱟ᱾ ᱚᱱᱮ ᱚᱱᱟ ᱜᱮ ᱟᱨ ᱠᱚ ᱫᱤᱠᱠᱟᱛ ᱟᱹᱰᱤ ᱥᱟᱹᱨᱤᱭᱟᱹ ᱢᱮᱱᱟᱜᱼᱟ᱾ ᱟᱫᱚᱧ ᱢᱮᱱᱫᱟ ᱱᱤᱝᱠᱟ ᱫᱚ ᱟᱜᱽᱞᱟ ᱥᱟᱞ ᱠᱷᱚᱱ ᱵᱟᱝ ᱦᱳᱱᱟ ᱪᱟᱦᱤᱭᱮ ᱡᱚ ᱦᱩᱭᱩᱜ ᱠᱟᱱ᱾ ᱟᱫᱚ ᱛᱚᱵᱮ ᱱᱚᱰᱮ ᱡᱚ ᱟᱵᱚ ᱵᱚᱱ ᱧᱮᱞ ᱫᱟᱲᱮᱭᱟᱜ ᱠᱟᱱᱟ, ᱱᱚᱛᱮ ᱦᱚᱸ ᱢᱤᱫᱴᱮᱡ ᱫᱤᱠᱩᱣᱟᱜ ᱦᱩᱭᱩᱜ ᱠᱟᱱᱟ, ᱱᱚᱛᱮ ᱦᱚᱲᱟᱜ ᱦᱩᱭᱩᱜ ᱠᱟᱱᱟ ᱢᱮᱞᱟ᱾ ᱛᱚ ᱚᱱᱟ ᱢᱮᱞᱟ ᱨᱮ ᱟᱢ ᱚᱠᱟᱴᱟᱜ ᱢᱚᱡᱽ ᱧᱚᱜ ᱮᱢ ᱧᱮᱞ ᱮᱫᱟ, ᱚᱠᱟᱴᱟᱜ ᱨᱚᱱᱚᱠ, ᱚᱠᱟᱴᱟᱜ ᱨᱮ ᱵᱷᱤᱲ ᱦᱮᱱᱟᱜ ᱟᱠᱟᱫᱟ ᱡᱟᱫᱟ? ᱵᱷᱤᱲ ᱫᱚ ᱵᱚᱞᱮ ᱟᱢᱫᱟ ᱫᱚ ᱦᱚᱲᱟᱜ ᱨᱮᱜᱮ ᱢᱮᱱᱟᱜᱼᱟ ᱵᱷᱤᱲ ᱫᱚ, ᱞᱮᱠᱤᱱ ᱚᱱᱠᱟ ᱫᱚ ᱵᱟᱠᱚ ᱩᱫᱩᱜ ᱮᱫᱟ ᱵᱚᱞᱮ ᱡᱚ ᱦᱳᱱᱟ ᱪᱟᱦᱤᱭᱮ᱾ ᱦᱚᱲᱟᱜ ᱢᱮᱞᱟ ᱢᱟᱯᱮ ᱵᱟᱰᱟᱭ ᱜᱮ, ᱮᱠᱫᱚᱢ ᱫᱷᱟᱠᱟᱢ ᱫᱷᱩᱠᱤᱢ ᱪᱟᱞᱟᱜ ᱠᱟᱱᱟ᱾ ᱫᱤᱠᱩ ᱢᱮᱞᱟ ᱢᱤᱫ ᱦᱤᱥᱟᱹᱵ ᱛᱮ ᱴᱷᱤᱠ ᱜᱮᱭᱟ, ᱮᱠᱫᱚᱢ ᱢᱚᱡᱽ ᱠᱚ ᱧᱮᱞ ᱮᱫᱟ, ᱢᱚᱡᱽ ᱛᱮᱠᱚ ᱛᱟᱦᱮᱱ ᱠᱟᱱᱟ, ᱟᱨ ᱡᱟᱦᱟᱱᱟᱜ ᱜᱮ ᱵᱚᱞᱮ ᱵᱟᱝ ᱦᱩᱭ ᱦᱚᱪᱚᱣᱟᱜ ᱠᱟᱱᱟ ᱠᱚ ᱫᱤᱠᱩ ᱢᱮᱞᱟ, ᱫᱤᱠᱩ ᱥᱮᱫ ᱫᱚ᱾ ᱟᱨ ᱦᱚᱲ ᱢᱮᱞᱟ, ᱦᱚᱲ ᱥᱮ ᱟᱲᱮ ᱫᱚ ᱮᱠᱫᱚᱢ ᱫᱷᱟᱠᱟᱢ ᱫᱷᱩᱠᱤ ᱡᱟᱦᱟᱸ ᱞᱮᱠᱟ ᱜᱮᱢ ᱴᱷᱮᱞᱟᱢ ᱴᱷᱮᱞᱤ ᱦᱩᱭᱩᱜ ᱠᱟᱱᱟ᱾ ᱚᱱᱟ ᱤᱭᱟᱹᱛᱤᱧ ᱢᱮᱱᱫᱟ ᱟᱜᱽᱞᱟ ᱥᱟᱞ ᱠᱷᱚᱱ ᱱᱤᱭᱟᱹ ᱠᱚ ᱵᱟᱝ ᱦᱩᱭᱩᱜ ᱡᱟᱹᱨᱩᱲᱤ᱾ ᱟᱨ ᱠᱚ ᱠᱩᱞᱤ ᱫᱟᱲᱮᱭᱟᱠᱚᱣᱟ ᱯᱮ ᱚᱱᱛᱮ ᱠᱚ ᱪᱮᱫ ᱞᱮᱠᱟ ᱠᱚ ᱟᱹᱭᱠᱟᱹᱣ ᱫᱟ, ᱵᱟᱠᱚ ᱟᱹᱭᱠᱟᱹᱣ ᱫᱟ, ᱟᱨ ᱠᱚᱯᱮ ᱫᱚᱨᱥᱚᱠ ᱯᱮ ᱠᱩᱞᱤ ᱫᱟᱲᱮᱭᱟᱠᱚᱣᱟ᱾ ᱪᱚᱞᱚ ᱴᱷᱤᱠ ᱜᱮᱭᱟ, ᱱᱩᱭ ᱴᱷᱮᱡ ᱠᱷᱚᱡ ᱱᱤᱱᱟᱹᱜ ᱰᱷᱮᱨ ᱠᱟᱛᱷᱟ ᱵᱚᱱ ᱟᱸᱡᱚᱢ ᱠᱮᱫᱟ, ᱛᱚᱵᱮ ᱟᱨᱦᱚᱸ ᱮᱴᱟᱜ ᱦᱚᱲ ᱥᱮᱫ ᱠᱷᱚᱡ ᱵᱚᱱ ᱠᱩᱞᱤ ᱞᱟᱜᱟ ᱠᱚᱣᱟ ᱠᱚ ᱨᱚᱲᱟ ᱥᱮ ᱵᱟᱝ᱾ ᱮᱱᱛᱮ ᱮᱱᱦᱚᱸ ᱧᱮᱞ ᱫᱟᱲᱮᱭᱟᱜ ᱯᱮ, ᱱᱚᱛᱮ ᱢᱚᱡᱽ ᱢᱚᱡᱽ ᱫᱚᱠᱟᱱ ᱞᱟᱜᱟᱣ ᱦᱮᱱᱟᱜ ᱟᱠᱟᱫᱟ᱾ ᱛᱚ ᱱᱚᱛᱮ ᱦᱚᱸᱯᱮ ᱧᱮᱞ ᱫᱟᱲᱮᱭᱟᱜᱼᱟ, ᱵᱟᱦᱟ ᱠᱚ ᱞᱟᱜᱟᱣ ᱟᱠᱟᱫᱟ᱾ ᱛᱚᱵᱮ ᱟᱵᱚ ᱠᱩᱞᱤᱭᱮ, ᱦᱤᱡᱩᱜ, ᱦᱤᱡᱩᱜ, ᱦᱤᱡᱩᱜ᱾ ᱦᱮᱱᱟ ᱫᱟᱫᱟ, ᱧᱩᱛᱩᱢ ᱪᱮᱫ ᱠᱟᱱ ᱛᱟᱢᱟ ᱞᱟᱹᱭ ᱢᱮᱥᱮ? ᱧᱩᱛᱩᱢ? ᱦᱳᱭ᱾ ᱦᱚᱲ᱾ ᱦᱚᱲ᱾ ᱧᱩᱛᱩᱢ, ᱟᱢᱟᱜ ᱧᱩᱛᱩᱢ, ᱟᱢᱟᱜ ᱧᱩᱛᱩᱢ ᱞᱟᱹᱭ᱾ ᱤᱧᱟᱹᱜ ᱧᱩᱛᱩᱢ ᱥᱟᱢᱭᱟᱞ᱾ ᱛᱚᱵᱮ ᱢᱮᱞᱟ ᱨᱮ ᱪᱮᱫ ᱞᱮᱠᱟᱢ ᱟᱹᱭᱠᱟᱹᱣ ᱫᱟ ᱢᱟᱥᱮ ᱞᱟᱹᱭ ᱢᱮ? ᱟᱹᱰᱤ ᱵᱟᱹᱲᱤᱭᱟᱹ᱾ ᱛᱚᱵᱮ ᱵᱟᱠᱚ ᱧᱟᱢᱚᱜ ᱠᱟᱱᱟ, ᱵᱟᱥ ᱡᱟᱦᱟᱱᱟᱜ᱾ ᱟᱪᱪᱷᱟ, ᱛᱚᱵᱮ ᱢᱚᱛᱞᱚᱵ ᱨᱚᱱᱚᱠ ᱱᱤᱭᱟᱹ ᱫᱤᱠᱩᱣᱟᱜ ᱨᱮ ᱟᱹᱭᱠᱟᱹᱜ ᱠᱟᱱᱟ ᱥᱮ ᱦᱚᱲᱟᱜ ᱨᱮ ᱨᱚᱱᱚᱠ ᱱᱤᱭᱟᱹ ᱟᱹᱭᱠᱟᱹᱜ ᱠᱟᱱᱟ? ᱢᱚᱛᱞᱚᱵ ᱵᱟᱱᱟᱨ ᱨᱮ ᱢᱚᱡᱟ ᱟᱹᱭᱠᱟᱹᱜ ᱠᱟᱱᱟ, ᱫᱤᱠᱩᱣᱟᱜ ᱨᱮᱦᱚᱸ ᱦᱚᱲᱟᱜ ᱨᱮᱦᱚᱸ᱾ ᱛᱚᱵᱮ ᱡᱚᱢ ᱵᱟᱲᱟ ᱦᱩᱭᱱᱟ ᱥᱮ ᱵᱟᱝ ᱪᱟᱴ ᱪᱟᱣᱢᱤᱱ ᱫᱚ? ᱡᱚᱛᱚ ᱦᱩᱭᱱᱟ᱾ ᱟᱨ ᱪᱮᱫ? ᱪᱚᱞᱚ ᱴᱷᱤᱠ ᱜᱮᱭᱟ, ᱦᱮᱸ ᱢᱟ ᱛᱚᱵᱮ᱾ ᱪᱚᱞᱚ ᱴᱷᱤᱠ ᱜᱮᱭᱟ, ᱱᱚᱛᱮ ᱵᱚᱱ ᱧᱮᱞ ᱫᱟᱲᱮᱭᱟᱜᱼᱟ ᱟᱵᱚ ᱦᱟᱱᱛᱮ ᱟᱹᱰᱤ ᱡᱤᱞᱤᱧ ᱦᱟᱹᱵᱤᱡ ᱵᱷᱤᱲ ᱦᱮᱱᱟᱜ ᱟᱠᱟᱫ ᱛᱟᱵᱚᱱᱟ᱾ ᱛᱚ ᱚᱱᱛᱮ ᱫᱚ ᱦᱚᱲ ᱢᱮᱞᱟ ᱞᱟᱜᱟᱣ ᱠᱟᱱᱟ, ᱟᱨ ᱡᱚ ᱦᱟᱱᱛᱮ ᱫᱚ ᱦᱮᱱᱟᱜ ᱟᱠᱟᱫ, ᱚᱱᱛᱮ ᱫᱚ ᱫᱤᱠᱩ ᱢᱮᱞᱟ ᱦᱮᱱᱟᱜ ᱟᱠᱟᱫᱟ᱾ ᱛᱚ ᱱᱚᱛᱮ ᱦᱤᱡᱩᱜ ᱢᱮ ᱠᱮᱢᱮᱨᱟᱢᱮᱱ ᱞᱟᱦᱟ ᱥᱮᱫ᱾ अगर तुम्हारे बाहों में शक्ति है, बल है, तो तुम जूत करके इसे शिकार को ले जा सकते हो। ᱟᱯᱮ ᱯᱮ ᱨᱚᱲᱟ ᱡᱟᱦᱟᱱᱟᱜ? ᱵᱟᱝ, ᱵᱟᱠᱚ ᱨᱚᱲᱟ᱾ ᱢᱟᱨᱟᱝ ᱜᱚ, ᱟᱯᱮ ᱯᱮ ᱨᱚᱲᱟ ᱡᱟᱦᱟᱱᱟᱜ? ᱟᱯᱮ ᱢᱟ ᱨᱚᱲ᱾ ᱪᱮᱫ ᱞᱮᱠᱟ ᱵᱚᱭᱦᱟ? ᱠᱩᱲᱤ ᱠᱚᱲᱟ ᱠᱚᱫᱚ ᱠᱚ ᱪᱮᱫ ᱞᱮᱠᱟ ᱠᱚ ᱵᱟᱛᱨᱟᱣ ᱵᱚᱞᱚᱱᱟ ᱥᱮ ᱵᱟᱝ? ᱟᱱᱟᱱ ᱵᱷᱟᱭ, ᱤᱧ ᱫᱟ ᱠᱚ ᱥᱟᱞᱟᱜ ᱯᱮ ᱯᱟᱹᱴᱤᱭᱟ ᱥᱮ ᱵᱟᱝ? ᱚᱱᱟ ᱢᱮ᱾ ᱟᱨᱦᱚᱸ ᱞᱮ ᱩᱫᱩᱜ ᱟᱯᱮ ᱠᱟᱱᱟ᱾ ᱡᱟᱞᱟ ᱠᱤ ᱦᱟᱱᱮ ᱦᱟᱱᱛᱮ ᱫᱚ ᱫᱤᱠᱩ ᱢᱮᱞᱟ ᱞᱟᱜᱟᱣ ᱠᱟᱱᱟ, ᱦᱟᱱᱮ ᱯᱮ ᱧᱮᱞ ᱫᱟᱲᱮᱭᱟᱜ ᱠᱟᱱᱟ᱾ महाराजा से तुम युद्ध कर सकते हो।